ᱟᱵᱚ ᱵᱷᱟᱨᱚᱛ ᱫᱤᱥᱚᱢ ᱨᱮ ᱟᱨ ᱵᱟᱝ ᱵᱷᱟᱨᱚᱛ ᱠᱷᱚᱱᱟᱜ ᱮᱴᱟᱜ ᱫᱤᱥᱚᱢ ᱨᱮᱦᱚᱸ ᱢᱤᱫᱴᱮᱱ ᱥᱟᱱᱛᱟᱞ ᱜᱮ ᱚᱱᱠᱟᱱ ᱡᱟᱹᱛᱤ ᱠᱟᱱᱟ ᱵᱚᱱ, ᱚᱱᱠᱟᱱ ᱩᱯᱨᱩᱢ ᱢᱮᱱᱟᱜ ᱛᱟᱵᱚᱱᱟ, ᱡᱟᱦᱟᱸ ᱫᱚ ᱟᱹᱰᱤ ᱩᱥᱟᱹᱨᱟ ᱵᱚᱱ ᱧᱮᱞ ᱴᱷᱤᱠ ᱜᱚᱫᱚᱜᱼᱟ᱾ ᱟᱨ ᱟᱵᱚᱣᱟᱜ ᱢᱤᱫᱴᱮᱡ ᱡᱟᱦᱟᱸ ᱡᱚ ᱢᱮᱱᱟᱜᱼᱟ, ᱚᱱᱟ ᱫᱚ ᱦᱩᱭᱩᱜ ᱠᱟᱱᱟ ᱠᱟᱹᱢᱤ ᱦᱚᱨᱟ᱾ ᱡᱚᱦᱟᱨ, ᱤᱧ ᱜᱮ ᱢᱟᱱᱪᱟᱱ ᱦᱟᱸᱥᱫᱟ ᱢᱟᱯᱟᱱᱡᱤ, ᱟᱨ ᱢᱟᱱᱪᱟᱱ ᱦᱟᱸᱥᱫᱟ ᱢᱟᱯᱟᱱᱡᱤ ᱤᱭᱩᱴᱤᱭᱩᱵᱽ ᱪᱮᱱᱮᱞ ᱨᱮ ᱟᱯᱮ ᱡᱚᱛᱚ ᱵᱚᱭᱦᱟ ᱢᱤᱥᱤ ᱜᱚ ᱵᱟᱵᱟ ᱠᱚᱣᱟᱜ ᱥᱟᱹᱜᱩᱱ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱫᱚ ᱟᱹᱰᱤ ᱠᱷᱟᱴᱚ ᱵᱷᱤᱰᱤᱭᱳ ᱢᱤᱫᱴᱮᱡ ᱵᱮᱱᱟᱣ ᱥᱟᱱᱟᱧ ᱠᱟᱱᱟ, ᱟᱨ ᱚᱱᱟ ᱫᱚ ᱤᱧᱟᱹᱜ ᱢᱤᱫᱴᱮᱱ ᱱᱚᱣᱟ ᱟᱭᱳᱡᱚᱱ ᱡᱟᱦᱟᱸ ᱡᱚ ᱟᱵᱚ ᱮᱞᱟᱠᱟ ᱨᱮ ᱦᱩᱭᱩᱜ ᱠᱟᱱᱟ ᱭᱟ ᱥᱚᱢᱟᱡᱽ ᱨᱮ ᱦᱩᱭᱩᱜ ᱠᱟᱱᱟ ᱭᱟ ᱡᱟᱦᱟᱱᱟᱜ ᱠᱞᱟᱵᱽ ᱦᱚᱛᱮ ᱛᱮ ᱦᱩᱭᱩᱜ ᱠᱟᱱᱟ, ᱚᱱᱟ 2023-24 ᱨᱮ ᱚᱱᱠᱟ ᱢᱟ ᱟᱹᱰᱤ ᱜᱟᱱ ᱜᱚᱲᱚᱧ ᱮᱢ ᱟᱠᱟᱱᱟ᱾ ᱛᱚ ᱤᱧᱟᱹᱜ ᱡᱟᱦᱟᱸ ᱠᱷᱟᱥ ᱠᱷᱟᱥ ᱜᱚᱲᱚ ᱠᱟᱱᱟ, ᱚᱱᱟ ᱜᱮ ᱢᱤᱫᱴᱤᱡ ᱟᱯᱮ ᱟᱸᱡᱚᱢ ᱵᱚᱱ ᱠᱟᱱᱟ, ᱟᱹᱰᱤ ᱢᱚᱡᱽ ᱛᱮᱵᱚᱱ ᱟᱸᱡᱚᱢ ᱢᱟ᱾ 2023-24 ᱥᱮᱥᱚᱱ ᱨᱮᱭᱟᱜ ᱥᱚᱛᱨ ᱨᱮᱭᱟᱜ ᱥᱟᱱᱛᱟᱞᱤ ᱥᱟᱶᱦᱮᱫ ᱢᱟᱦᱟ, ᱡᱟᱦᱟᱸ 5 ᱢᱟᱭ 2023 ᱜᱚᱰᱰᱟ ᱨᱮᱭᱟᱜ ᱡᱤᱞᱟ ᱢᱩᱠᱷᱭᱟᱞᱚᱭ ᱨᱮ ᱦᱩᱭ ᱞᱮᱱᱟ, ᱚᱱᱟ ᱫᱚ 5 ᱢᱟᱭ, ᱟᱨ ᱚᱱᱟ ᱫᱚ ᱥᱚᱨᱮᱱ ᱵᱟᱥᱟ ᱵᱟᱜᱟᱱ ᱜᱚᱰᱰᱟ ᱨᱮ ᱦᱩᱭ ᱞᱮᱱᱟ, ᱡᱟᱦᱟᱸ ᱫᱚ 1500 ᱴᱟᱠᱟ ᱚᱱᱟᱨᱮ ᱤᱧ ᱥᱮᱫ ᱠᱷᱚᱱ ᱥᱚᱦᱭᱳᱜᱽ ᱨᱟᱥᱤ ᱛᱟᱦᱮᱸᱭᱮᱱᱟ᱾ ᱢᱤᱫᱴᱮᱱ ᱟᱹᱰᱤ ᱛᱮᱡ ᱛᱟᱨᱟᱨᱟ ᱨᱩᱯ ᱛᱮ ᱦᱩᱞ, ᱚᱞᱪᱤᱠᱤ ᱦᱩᱞ ᱵᱟᱹᱭᱥᱤ ᱦᱚᱦᱚ ᱞᱮᱫᱟ, ᱚᱱᱟ ᱚᱞᱪᱤᱠᱤ ᱞᱟᱦᱟᱭ ᱞᱟᱹᱜᱤᱫ ᱟᱵᱚ ᱥᱟᱱᱛᱟᱞ ᱯᱟᱨᱜᱟᱱᱟ ᱨᱮᱭᱟᱜ ᱫᱩᱢᱠᱟᱹ ᱨᱮ ᱡᱟᱦᱟᱸ ᱢᱤᱫᱩᱱ ᱦᱩᱭ ᱞᱮᱱᱟ, ᱦᱮᱞᱢᱮᱞ ᱦᱩᱭ ᱞᱮᱱᱟ, ᱚᱱᱟᱨᱮ 500 ᱴᱟᱠᱟ ᱜᱚᱲᱚᱧ ᱮᱢ ᱞᱮᱱᱟ᱾ ᱤᱱᱟᱹ ᱠᱟᱛᱮ ᱡᱟᱦᱟᱸ ᱚᱞᱪᱤᱠᱤ ᱟᱱᱫᱳᱞᱚᱱ ᱨᱮ ᱪᱟᱠᱟ ᱡᱟᱢ ᱨᱮ ᱡᱟᱦᱟᱸ ᱦᱚᱲ ᱠᱚᱲᱟ ᱠᱚ ᱟᱭᱢᱟ ᱠᱚ ᱠᱮᱥ ᱟᱠᱚ ᱛᱟᱦᱮᱱᱟ, ᱚᱱᱟᱨᱮ ᱚᱱᱟ ᱞᱟᱹᱜᱤᱫ 1000 ᱴᱟᱠᱟ ᱜᱚᱲᱚᱧ ᱮᱢ ᱞᱮᱱᱟ᱾ ᱵᱤᱥᱣ ᱟᱹᱫᱤᱵᱟᱹᱥᱤ ᱫᱤᱵᱚᱥ 9 ᱟᱜᱚᱥᱴ 2023 ᱨᱮ ᱡᱟᱦᱟᱸ ᱠᱟᱨᱢᱟᱴᱟᱞ ᱨᱤᱧ ᱥᱮᱞᱮᱫ ᱞᱮᱱᱟ, ᱚᱸᱰᱮ 500 ᱴᱟᱠᱟ ᱜᱚᱲᱚᱧ ᱮᱢ ᱞᱮᱱᱟ᱾ ᱡᱟᱦᱟᱸ ᱱᱟᱨᱟᱭᱚᱱ ᱥᱚᱨᱮᱱ ᱛᱚᱲᱮ ᱥᱩᱛᱟᱹᱢ ᱚᱱᱚᱞᱤᱭᱟᱹ, ᱥᱟᱱᱛᱟᱞᱤ ᱚᱱᱚᱞᱤᱭᱟᱹ, ᱧᱩᱢ ᱧᱟᱢ ᱚᱱᱚᱞᱤᱭᱟᱹ ᱡᱚᱱᱚᱢ ᱢᱟᱦᱟ 29 ᱚᱠᱴᱳᱵᱚᱨ 2023 ᱫᱩᱢᱠᱟ ᱨᱮᱭᱟᱜ ᱞᱩᱢᱟᱹᱭ ᱦᱟᱵᱮᱞᱤ ᱨᱮ ᱦᱩᱭ ᱞᱮᱱᱟ, ᱚᱸᱰᱮ ᱤᱧ ᱥᱮᱫ ᱠᱷᱚᱱ 500 ᱴᱟᱠᱟ ᱜᱚᱲᱚ ᱛᱟᱦᱮᱸ ᱠᱟᱱᱟ᱾ ᱵᱟᱵᱟ ᱵᱤᱨ ᱵᱟᱡᱟᱞ ᱡᱮᱞ ᱭᱟᱛᱨᱟ ᱠᱨᱟᱱᱛᱤ ᱫᱤᱵᱚᱥ, ᱵᱟᱵᱟ ᱵᱤᱨ ᱵᱤᱨ ᱵᱟᱹᱡᱟᱹᱞ ᱡᱮᱞ ᱭᱟᱛᱨᱟ ᱠᱨᱟᱱᱛᱤ ᱫᱤᱵᱚᱥ ᱯᱷᱩᱴᱵᱚᱞ ᱴᱩᱨᱱᱟᱢᱮᱱᱴ, ᱚᱱᱟ ᱫᱚ ᱠᱟᱹᱣᱦᱟᱰᱟᱵ ᱨᱮ ᱦᱩᱭ ᱞᱮᱱᱟ, ᱯᱮ ᱢᱟᱦᱟ ᱦᱩᱭ ᱞᱮᱱᱟ᱾ ᱟᱫᱚ ᱯᱷᱟᱭᱱᱟᱞ ᱢᱟᱦᱟ ᱨᱤᱧ ᱥᱮᱞᱮᱫ ᱤᱧ ᱛᱟᱦᱮᱸ ᱠᱟᱱᱟ, 30 ᱱᱚᱵᱷᱮᱢᱵᱚᱨ 2023, ᱚᱸᱰᱮ 500 ᱴᱟᱠᱟ ᱨᱮᱭᱟᱜ ᱤᱧ ᱥᱮᱫ ᱜᱚᱲᱚ ᱛᱟᱦᱮᱸᱭᱮᱱᱟ᱾ 2024 ᱨᱮ ᱡᱟᱦᱟᱸ ᱜᱚᱲᱚ ᱦᱩᱭ ᱠᱟᱱᱟ, ᱥᱤᱫᱚ ᱠᱟᱹᱱᱦᱩ ᱵᱮᱡᱷᱟ ᱛᱩᱧ ᱢᱮᱞᱟ ᱠᱮᱨᱣᱟᱨ, ᱡᱟᱦᱟᱸ ᱫᱚ 1963 ᱨᱮ ᱮᱦᱚᱵ ᱞᱮᱱᱟ, ᱚᱸᱰᱮᱱᱟᱜ ᱱᱚᱣᱟ ᱥᱤᱫᱚ ᱠᱟᱹᱱᱦᱩ ᱵᱮᱡᱷᱟ ᱛᱩᱧ ᱢᱮᱞᱟ ᱵᱟᱠᱷᱨᱟ ᱛᱮ 1500 ᱴᱟᱠᱟ ᱤᱧ ᱢᱟᱱᱪᱟᱱ ᱦᱟᱸᱥᱫᱟ ᱢᱟᱯᱟᱧᱡᱤ ᱥᱮᱫ ᱠᱷᱚᱱ ᱜᱚᱲᱚ ᱛᱟᱦᱮᱸ ᱠᱟᱱᱟ᱾ ᱚᱱᱠᱟᱜᱮ ᱵᱟᱵᱟ ᱛᱤᱞᱠᱟ ᱢᱟᱹᱡᱷᱤ ᱡᱚᱱᱚᱢ ᱢᱟᱦᱟ, ᱡᱟᱦᱟᱸ ᱠᱟᱨᱠᱟᱰᱤ ᱢᱟᱦᱟᱜᱟᱢᱟ ᱨᱮ, ᱚᱸᱰᱮ ᱥᱚᱫᱚᱥᱥᱚᱛᱟ, ᱚᱸᱰᱮ ᱫᱤᱱᱤᱡ ᱟᱡᱤᱵᱚᱱ ᱢᱮᱢᱵᱟᱨᱥᱤᱯ ᱠᱟᱹᱱᱟᱹᱧ ᱱᱚᱣᱟ ᱢᱮᱞᱟ ᱟᱭᱳᱡᱚᱱ ᱥᱚᱢᱤᱛᱤ ᱨᱮᱱ, 700 ᱴᱟᱠᱟ ᱤᱧ ᱥᱮᱫ ᱠᱷᱚᱱ ᱜᱚᱲᱚ ᱛᱟᱦᱮᱸ ᱠᱟᱱᱟ᱾ ᱟᱨ ᱚᱱᱠᱟᱜᱮ ᱟᱨᱦᱚᱸ ᱵᱟᱵᱟ ᱛᱤᱞᱠᱟ ᱢᱟᱹᱡᱷᱤ ᱡᱚᱱᱚᱢ ᱢᱟᱦᱟ, ᱡᱟᱦᱟᱸ ᱫᱚ ᱵᱷᱟᱜᱚᱞᱯᱩᱨ, ᱡᱟᱦᱟᱸ ᱛᱤᱞᱠᱟ ᱢᱟᱹᱡᱷᱤ ᱥᱚᱦᱤᱫ ᱥᱛᱷᱚᱞ ᱨᱮ, ᱚᱸᱰᱮ ᱤᱧ ᱥᱮᱫ ᱠᱷᱚᱱ 1500 ᱴᱟᱠᱟ ᱨᱮᱭᱟᱜ ᱜᱚᱲᱚ ᱛᱟᱦᱮᱸ ᱠᱟᱱᱟ᱾ 1500 ᱴᱟᱠᱟ᱾ ᱪᱮᱫᱟᱜ ᱮᱱᱛᱮᱫ ᱚᱸᱰᱮ ᱵᱷᱟᱜᱚᱞᱯᱩᱨ ᱫᱚ ᱡᱚᱛᱚᱣᱟᱜ ᱡᱤᱱᱤᱥ ᱜᱮ ᱠᱤᱨᱤᱧ ᱛᱮ ᱧᱟᱢᱚᱜ ᱠᱟᱱᱟ, ᱵᱤᱱᱟᱹ ᱠᱤᱨᱤᱧ ᱛᱮᱫᱚ ᱢᱤᱫᱴᱮᱱ ᱦᱚᱸ ᱵᱟᱢ ᱧᱟᱢᱟ, ᱢᱤᱫᱴᱮᱱ ᱥᱩᱭ ᱵᱟᱴᱚᱱ ᱛᱮᱱᱟᱜ ᱦᱚᱸ ᱵᱟᱢ ᱧᱟᱢᱟ, ᱢᱤᱫᱴᱮᱱ ᱡᱟᱦᱟᱱᱟᱜ ᱰᱮᱫ ᱰᱮᱫ ᱡᱤᱱᱤᱥ ᱦᱚᱸ ᱵᱟᱢ ᱧᱟᱢᱟ᱾ ᱛᱚᱵᱮ ᱚᱸᱰᱮ ᱤᱧ ᱥᱮᱫ ᱠᱷᱚᱱ 1500 ᱴᱟᱠᱟ ᱛᱟᱦᱮᱸ ᱠᱟᱱᱟ ᱜᱚᱲᱚ᱾ ᱟᱨ 2024 ᱨᱮᱭᱟᱜ ᱵᱟᱦᱟ ᱵᱚᱸᱜᱟ ᱢᱟᱨᱟᱝ ᱵᱩᱨᱩ ᱨᱮ ᱚᱱᱟ ᱜᱚᱲᱚ ᱞᱟᱹᱜᱤᱫ ᱤᱧ ᱵᱟᱹᱧ ᱥᱮᱱ ᱫᱟᱲᱮᱭᱟᱫᱟ᱾ ᱟᱹᱰᱤᱜᱟᱱ ᱚᱱᱠᱟ ᱥᱚᱨᱠᱟᱨᱤ ᱠᱟᱹᱢᱤ ᱛᱟᱦᱮᱸ ᱠᱟᱱᱟ, ᱠᱟᱹᱛᱤᱯᱟᱹᱭ ᱠᱟᱨᱚᱱ ᱛᱮ ᱵᱟᱹᱧ ᱥᱮᱴᱮᱨ ᱫᱟᱲᱮᱭᱟᱫᱟ᱾ ᱮᱱᱦᱚᱸ ᱤᱧ ᱥᱮᱫ ᱠᱷᱚᱱ ᱛᱮᱦᱮᱧ ᱛᱟᱹᱨᱤᱠᱷ 13 ᱢᱟᱨᱪ 2024 ᱤᱧ ᱥᱮᱫ ᱠᱷᱚᱱ ᱯᱮ ᱜᱩᱜᱚᱞ ᱛᱮ 1200 ᱴᱟᱠᱟ ᱨᱮᱭᱟᱜ ᱜᱚᱲᱚ ᱛᱟᱦᱮᱸᱭᱮᱱᱟ᱾ ᱱᱚᱣᱟ ᱫᱚ ᱤᱧᱟᱹᱜ ᱚᱱᱛᱚᱨ ᱫᱤᱱ ᱠᱷᱚᱱ ᱜᱚᱲᱚ ᱛᱟᱦᱮᱱᱟ᱾ ᱟᱨ ᱡᱟᱣᱜᱮ ᱤᱧ ᱠᱩᱨᱩᱢᱩᱴᱩᱭᱟ ᱤᱧ ᱥᱮᱫ ᱠᱷᱚᱱ ᱛᱤᱱᱟᱹᱜ ᱜᱚᱲᱚ ᱦᱩᱭ ᱫᱟᱲᱮᱭᱟᱜᱼᱟ, ᱪᱩᱸᱠᱤ ᱵᱤᱱᱟᱹ ᱯᱚᱭᱥᱟ ᱛᱮ, ᱵᱤᱱᱟᱹ ᱴᱟᱠᱟ ᱛᱮ, ᱮᱠᱮᱱ ᱢᱚᱪᱟ ᱛᱮᱫᱚ ᱵᱟᱝ, ᱮᱠᱮᱱ ᱨᱚᱲ ᱜᱤᱰᱤ ᱠᱟᱜ ᱫᱚ ᱛᱷᱚᱲᱟ ᱜᱟᱱ ᱯᱚᱭᱥᱟ ᱜᱚᱲᱚ ᱟᱹᱰᱤ ᱫᱚᱨᱠᱟᱨ ᱜᱮᱭᱟ, ᱟᱨ ᱵᱟᱠᱷᱟᱱ ᱱᱚᱣᱟ ᱠᱚ ᱟᱭᱳᱡᱚᱱ ᱵᱟᱝ ᱞᱟᱜᱟᱜᱼᱟ, ᱵᱟᱵᱚᱱ ᱥᱚᱯᱷᱚᱞ ᱫᱟᱲᱮᱭᱟᱜᱼᱟ᱾ ᱚᱱᱠᱟᱜᱮ ᱡᱟᱦᱟᱸ ᱠᱟᱨᱢᱟᱴᱟᱹᱲ ᱨᱮ ᱵᱟᱦᱟ ᱯᱚᱨᱚᱵᱽ ᱦᱮᱞᱢᱮᱞ ᱫᱚᱦᱚ ᱟᱠᱟᱱᱟ, ᱚᱱᱟ ᱫᱚ 17 ᱢᱟᱨᱪ 2024, ᱚᱸᱰᱮ ᱦᱚᱸ ᱤᱧ ᱥᱮᱫ ᱠᱷᱚᱱ 500 ᱴᱟᱠᱟ ᱨᱮᱭᱟᱜ ᱜᱚᱲᱚ ᱦᱩᱭ ᱠᱟᱱᱟ᱾ ᱟᱨ 17 ᱢᱟᱨᱪ 24, ᱡᱟᱦᱟᱸ ᱫᱚ ᱯᱟᱠᱲᱤᱭᱟ ᱜᱚᱞᱤᱠᱟᱱᱰ ᱨᱮ ᱚᱸᱰᱮᱧ ᱥᱮᱞᱮᱫᱚᱜ ᱠᱟᱱᱟ, ᱚᱸᱰᱮ ᱦᱚᱸ ᱤᱧ ᱥᱮᱫ ᱠᱷᱚᱱ 1500 ᱨᱮᱭᱟᱜ ᱜᱚᱲᱚ ᱛᱟᱦᱮᱱᱟ᱾ ᱱᱚᱣᱟ ᱜᱮ ᱤᱧᱟᱹᱜ ᱥᱟᱸᱫᱮᱥ ᱫᱚ ᱛᱟᱦᱮᱸ ᱠᱟᱱᱟ᱾ ᱟᱨ ᱱᱮᱰᱮ ᱜᱮ ᱵᱷᱤᱰᱤᱭᱳᱧ ᱢᱩᱪᱟᱹᱫᱮᱫ ᱠᱟᱱᱟ᱾ ᱤᱧ ᱜᱮ ᱢᱟᱱᱪᱟᱱ ᱦᱟᱸᱥᱫᱟ᱾ ᱟᱯᱮ ᱦᱚᱸ ᱡᱩᱫᱤ ᱟᱯᱮ ᱯᱮ ᱱᱚᱝᱠᱟᱱᱟᱜ ᱫᱤᱞ ᱛᱟᱦᱮᱱ ᱠᱷᱟᱱ, ᱱᱚᱝᱠᱟᱱ ᱤᱪᱪᱷᱟ ᱛᱟᱦᱮᱱ ᱠᱷᱟᱱ, ᱟᱯᱮ ᱦᱚᱸ ᱜᱚᱲᱚᱜ ᱛᱟᱵᱚᱱ ᱯᱮ, ᱟᱨ ᱵᱚᱱ ᱡᱚᱛᱚ ᱦᱚᱲ ᱵᱚᱱ ᱜᱚᱲᱚᱜᱼᱟ, ᱛᱚᱵᱮ ᱜᱮᱵᱚᱱ ᱥᱚᱯᱷᱚᱞ ᱫᱟᱲᱮᱭᱟᱜᱼᱟ᱾ ᱡᱚᱦᱟᱨ, ᱤᱧ ᱜᱮ ᱢᱟᱱᱪᱟᱱ, ᱢᱟᱱᱪᱟᱱ ᱦᱟᱸᱥᱫᱟ ᱢᱟᱯᱟᱱᱡᱤ᱾ ᱟᱫᱚ ᱛᱮᱦᱮᱧ ᱵᱷᱤᱰᱤᱭᱳ ᱟᱯᱮ ᱞᱟᱹᱜᱤᱫ ᱤᱧ ᱪᱟᱞᱮᱫ ᱠᱟᱱᱟ ᱟᱨ ᱵᱟᱦᱟ ᱯᱚᱨᱚᱵᱽ ᱞᱟᱹᱜᱤᱫ ᱤᱧ ᱪᱟᱞᱮᱫ ᱠᱟᱱᱟ᱾ ᱱᱚᱣᱟ ᱫᱚ ᱟᱹᱰᱤ ᱨᱟᱹᱥᱠᱟᱹᱧ ᱵᱩᱡᱷᱟᱹᱣ ᱮᱫᱟ᱾ ᱛᱮᱦᱮᱧ ᱤᱧ ᱵᱟᱹᱧ ᱥᱮᱴᱮᱨ ᱞᱮᱱ ᱛᱮᱦᱚᱸ ᱤᱧᱟᱹᱜ ᱡᱟᱦᱟᱸ ᱜᱚᱲᱚ ᱨᱮᱭᱟᱜ ᱤᱪᱪᱷᱟᱹ ᱛᱟᱦᱮᱸ ᱠᱟᱱᱟ, ᱚᱱᱟ ᱫᱚ ᱱᱤᱥᱪᱤᱛ ᱨᱩᱯ ᱛᱮ ᱢᱟᱨᱟᱝ ᱵᱩᱨᱩ ᱜᱟᱶᱛᱟ, ᱵᱟᱦᱟ ᱵᱚᱸᱜᱟ ᱜᱟᱶᱛᱟ ᱤᱧ ᱥᱮᱫ ᱠᱷᱚᱱ ᱪᱟᱞ ᱦᱩᱭ ᱠᱟᱱᱟ᱾ ᱡᱚᱦᱟᱨ, ᱤᱧ ᱜᱮ ᱢᱟᱱᱪᱟᱱ, ᱢᱟᱱᱪᱟᱱ ᱦᱟᱸᱥᱫᱟ ᱢᱟᱯᱟᱱᱡᱤ᱾ ᱡᱚᱦᱟᱨ᱾